ᱡᱚᱛᱚ ᱜᱟᱛᱮ ᱠᱚ, ᱯᱮᱲᱟ ᱠᱚ, ᱯᱳᱭᱞᱳ ᱢᱟᱜᱽ ᱨᱮᱱᱟᱜ ᱥᱟᱹᱜᱩᱱ ᱡᱚᱦᱟᱨ᱾ ᱟᱨ ᱛᱮᱦᱮᱧ ᱫᱚ ᱦᱩᱭᱩᱜ ᱠᱟᱱ ᱛᱟᱵᱚᱱᱟ ᱯᱳᱭᱞᱳ ᱢᱟᱜᱽ᱾ ᱟᱵᱚ ᱥᱟᱱᱛᱟᱲᱟᱜ ᱦᱤᱥᱟᱹᱵ ᱛᱮᱫᱚ ᱛᱮᱦᱮᱧ ᱜᱮ ᱵᱚᱪᱷᱚᱨ ᱨᱮᱱᱟᱜ ᱯᱳᱭᱞᱳ ᱠᱟᱱᱟ᱾ ᱟᱫᱚ ᱛᱮᱦᱮᱧ ᱦᱚᱸ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱟᱠᱟᱱᱟ᱾ ᱱᱚᱣᱟ ᱫᱚ ᱟᱹᱰᱤ ᱯᱤᱠᱩᱞᱤᱭᱟᱨ ᱴᱟᱭᱤᱯᱟᱜ ᱠᱟᱱᱟ, ᱢᱟᱱᱮ ᱟᱞᱟᱫᱟ ᱨᱚᱠᱚᱢ ᱵᱷᱤᱰᱤᱭᱳ ᱠᱟᱱᱟ᱾ ᱟᱨ ᱚᱱᱟ ᱵᱷᱤᱰᱤᱭᱳ ᱜᱮ ᱱᱤᱛᱚᱜ ᱫᱚᱵᱚ ᱧᱮᱞᱟ, ᱪᱮᱫ ᱞᱮᱠᱟᱱ ᱵᱷᱤᱰᱤᱭᱳᱧ ᱟᱹᱜᱩ ᱟᱠᱟᱫᱼᱟ, ᱚᱱᱟ ᱜᱮᱵᱚ ᱧᱮᱞ ᱞᱮᱜᱮ ᱠᱟᱹᱴᱤᱡ᱾ ᱥᱮᱛᱟᱜ ᱥᱮᱛᱟᱜ ᱜᱮ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱟᱨ ᱥᱮᱛᱟᱜ ᱴᱤᱯᱷᱤᱱ ᱠᱚ ᱡᱚᱢ ᱵᱟᱲᱟ ᱠᱟᱛᱮ ᱱᱚᱛᱮ ᱱᱚᱣᱟ ᱥᱟᱛᱨᱟᱜᱟᱪᱷᱤ, ᱟᱵᱚᱣᱟᱜ ᱡᱟᱦᱮᱨ ᱢᱟᱴᱷ ᱥᱮᱱ ᱦᱮᱡ ᱦᱩᱭ ᱠᱟᱱᱟ᱾ ᱟᱫᱚ ᱚᱱᱟ ᱡᱟᱦᱮᱨ ᱢᱟᱴᱷ ᱨᱮᱜᱮ ᱪᱮᱫ, ᱱᱚᱣᱟ ᱡᱟᱦᱮᱨ ᱢᱟᱴᱷ ᱨᱮ ᱪᱮᱫᱟᱜ ᱞᱮ ᱦᱮᱡ ᱟᱠᱟᱱᱟ, ᱪᱮᱫ ᱦᱩᱭᱩᱜ ᱠᱟᱱᱟ, ᱚᱱᱟᱜᱮ ᱮᱱᱠᱷᱟᱱ ᱪᱚᱞᱚ ᱱᱤᱛᱚᱜ ᱫᱚ ᱡᱚᱛᱚ ᱠᱚᱛᱮ ᱵᱚ ᱧᱮᱞ ᱥᱟᱸᱜᱮ ᱞᱮᱜᱮ᱾ ᱟᱫᱚ ᱛᱟᱦᱚᱞᱮ ᱚᱱᱛᱮ ᱜᱮ ᱪᱚᱞᱚ ᱧᱮᱞ ᱞᱮᱜᱮ᱾ ᱟᱨ ᱵᱮᱥᱤ ᱦᱚᱲ ᱫᱚ ᱵᱟᱞᱮ ᱦᱮᱡ ᱟᱠᱟᱱᱟ, ᱡᱟᱦᱮᱨ ᱢᱟᱴᱷ ᱨᱮᱦᱚᱸ ᱵᱟᱨ ᱯᱮ ᱦᱚᱲ ᱜᱮᱞᱮ ᱦᱮᱡ ᱟᱠᱟᱱᱟ᱾ ᱚᱱᱮ ᱡᱟᱦᱮᱨ ᱰᱟᱹᱦᱤ ᱫᱷᱟᱨᱮ ᱫᱷᱟᱨᱮ ᱛᱮ ᱧᱮᱞᱚᱜ ᱠᱟᱱ ᱫᱚ ᱫᱟᱜ ᱞᱮᱠᱟ, ᱚᱱᱟ ᱫᱚ ᱡᱷᱤᱞ ᱠᱟᱱᱟ᱾ ᱟᱨ ᱚᱱᱟ ᱛᱟᱭᱚᱢ ᱫᱚ ᱚᱱᱮ ᱠᱳᱣᱟᱴᱟᱨ, ᱥᱮᱬᱟ ᱥᱮᱬᱟ ᱵᱤᱞᱰᱤᱝ ᱠᱚ ᱡᱟᱦᱟᱸ ᱧᱮᱞᱚᱜ ᱠᱟᱱᱟ, ᱚᱱᱟ ᱫᱚ ᱠᱳᱣᱟᱴᱟᱨ᱾ ᱚᱱᱟ ᱫᱚ ᱯᱨᱮᱥ ᱠᱳᱣᱟᱴᱟᱨ ᱠᱟᱱᱟ, ᱜᱚᱨᱢᱮᱱᱴ ᱯᱨᱮᱥ ᱠᱳᱣᱟᱴᱟᱨ᱾ ᱱᱚᱣᱟ ᱫᱚ ᱧᱮᱞ ᱛᱮᱫᱚ ᱪᱮᱫ ᱦᱚᱸ ᱵᱟᱝ ᱴᱷᱤᱠᱟᱹᱜ ᱠᱟᱱᱟ, ᱠᱤᱱᱛᱩ ᱟᱹᱰᱤ ᱢᱟᱨᱟᱝ ᱨᱚᱦᱚᱥᱭᱚ ᱢᱮᱱᱟᱜᱼᱟ ᱱᱚᱰᱮ᱾ ᱱᱚᱜᱼᱚᱭ ᱜᱷᱟᱥ ᱠᱚ ᱵᱚ ᱧᱮᱞᱮᱜᱼᱟ, ᱱᱚᱣᱟ ᱡᱟᱦᱮᱨ ᱢᱟᱴᱷ ᱨᱮᱱᱟᱜ ᱟᱴᱟᱞ ᱟᱴᱟᱞ ᱜᱷᱟᱥ ᱢᱮᱱᱟᱜᱼᱟ ᱱᱚᱰᱮ, ᱟᱹᱰᱤ ᱟᱴᱟᱞ ᱜᱷᱟᱥ᱾ ᱱᱚᱰᱮ ᱫᱚ ᱵᱟᱞᱮ ᱜᱤᱫᱽᱨᱟᱹᱢ ᱜᱤᱲᱤ ᱜᱚᱫ ᱠᱟᱭ ᱨᱮᱦᱚᱸ ᱵᱟᱝ ᱦᱟᱹᱥᱩᱭᱮᱭᱟ᱾ ᱢᱟᱱᱮ ᱜᱚᱫᱤ ᱞᱮᱠᱟ ᱜᱷᱟᱥ ᱟᱠᱟᱱᱟ ᱱᱚᱣᱟ ᱡᱟᱦᱮᱨ ᱢᱟᱴᱷ ᱨᱮᱫᱚ᱾ ᱟᱨ ᱡᱚᱠᱷᱚᱱ ᱫᱟᱜ ᱛᱟᱦᱮᱱᱟ, ᱩᱱ ᱫᱚ ᱜᱚᱱᱴᱷᱮ ᱪᱮᱛᱟᱱ ᱱᱚᱣᱟ ᱜᱷᱟᱥ ᱫᱚ ᱛᱟᱦᱮᱱᱟ᱾ ᱱᱤᱛᱚᱜ ᱫᱚ ᱫᱟᱜ ᱵᱟᱹᱱᱩᱜ ᱟᱱᱛᱮ ᱞᱟᱢᱵᱮᱫ ᱟᱠᱟᱱᱟ᱾ ᱱᱚᱜᱼᱚᱭ ᱵᱚ ᱧᱮᱞᱮᱜᱼᱟ᱾ ᱟᱨ ᱮᱠᱟᱣᱩᱱᱴ, ᱟᱵᱚ ᱢᱟ ᱥᱮᱠᱨᱮᱴᱟᱨᱤᱭᱮᱴ ᱥᱠᱩᱞ ᱵᱟᱠᱚ ᱮᱢᱟᱫ ᱵᱚᱱ ᱛᱟᱦᱮᱸᱫ, ᱢᱤᱫ ᱫᱷᱟᱣ ᱮᱢ ᱠᱟᱛᱮ ᱠᱚ ᱤᱭᱟᱹ ᱠᱮᱜᱼᱟ, ᱟᱨᱚ ᱠᱚ ᱦᱟᱛᱟᱣ ᱨᱩᱣᱟᱹᱲ ᱠᱮᱜᱼᱟ᱾ ᱟᱫᱚ ᱚᱱᱮ ᱚᱱᱟ ᱱᱟᱦᱟᱜ ᱠᱚ ᱮᱢᱟ ᱵᱚᱱ ᱞᱟᱹᱜᱤᱫ᱾ ᱢᱟᱴᱷ ᱫᱚ ᱟᱹᱰᱤ ᱢᱟᱨᱟᱝ ᱜᱮᱭᱟ᱾ ᱯᱟᱲᱟᱣ ᱫᱚ ᱵᱟᱝ, ᱱᱚᱜᱼᱚᱭ ᱡᱷᱚᱛᱚ ᱜᱮ ᱡᱟᱦᱟᱸ ᱚᱱᱟ ᱯᱤᱨᱤᱭᱚᱰ ᱨᱮ ᱟᱵᱚᱣᱟᱜ ᱛᱟᱦᱮᱸ ᱠᱟᱱᱟ᱾ ᱟᱨ ᱱᱚᱜᱼᱚᱭ ᱵᱚ ᱧᱮᱞ ᱧᱟᱢᱮᱜᱼᱟ, ᱱᱚᱣᱟ ᱫᱚ ᱪᱮᱫ ᱠᱟᱱᱟ? ᱱᱚᱣᱟ ᱨᱮᱱᱟᱜ ᱨᱚᱦᱚᱥᱭᱚ ᱫᱚ ᱥᱟᱛᱨᱟᱜᱟᱪᱷᱤ ᱢᱟᱹᱡᱷᱤ ᱵᱟᱵᱟ ᱟᱨ ᱯᱟᱨᱟᱱᱤᱠ ᱵᱟᱵᱟ ᱢᱚᱪᱟ ᱠᱷᱚᱱ ᱜᱮ ᱱᱟᱦᱟᱜ ᱵᱚ ᱟᱸᱡᱚᱢᱟ᱾ ᱱᱚᱜᱼᱚᱭ ᱵᱚ ᱧᱮᱞᱮᱫ ᱫᱚ, ᱪᱮᱫ ᱠᱟᱱᱟ ᱱᱚᱣᱟ ᱫᱚ, ᱩᱱᱠᱤᱱ ᱜᱮ ᱱᱟᱦᱟᱜ ᱠᱤᱱ ᱞᱟᱹᱭ ᱟᱵᱚᱱᱟ᱾ ᱟᱨ ᱱᱚᱣᱟ ᱡᱟᱦᱮᱨ ᱢᱟᱴᱷ ᱨᱮ ᱪᱮᱫᱟᱜ ᱞᱮ ᱦᱮᱡ ᱟᱠᱟᱱᱟ, ᱚᱱᱟ ᱦᱚᱸ ᱩᱱᱠᱤᱱᱟᱜ ᱢᱚᱪᱟ ᱠᱷᱚᱱ ᱜᱮᱵᱚ ᱟᱸᱡᱚᱢᱟ ᱦᱟᱸᱜ᱾ ᱱᱚᱜᱼᱚᱭ ᱵᱚ ᱧᱮᱞᱮᱜᱼᱟ, ᱫᱟᱜ ᱵᱩᱛᱩᱞ ᱠᱚ ᱟᱛᱮ ᱞᱮ ᱦᱮᱡ ᱟᱠᱟᱱᱟ᱾ ᱡᱚᱦᱟᱨ, ᱤᱧ ᱥᱟᱛᱨᱟᱜᱟᱪᱷᱤ ᱨᱤᱱᱤᱡ ᱯᱟᱨᱟᱱᱤᱠ ᱤᱧ ᱞᱟᱹᱭᱮᱜᱼᱟ᱾ ᱦᱚᱞᱟ ᱱᱚᱰᱮ ᱵᱮᱡᱷᱟ ᱞᱮ ᱛᱩᱧ ᱟᱠᱟᱜᱼᱟ᱾ ᱚᱱᱟ ᱵᱮᱡᱷᱟ ᱛᱩᱧ ᱨᱮ ᱢᱤᱫ ᱵᱟᱨᱭᱟ ᱥᱟᱨ ᱠᱚ ᱟᱫ ᱟᱠᱟᱱ ᱛᱟᱞᱮ, ᱚᱱᱟᱜᱮ ᱛᱮᱦᱮᱧ ᱞᱮ ᱛᱩᱢᱟᱹᱞ ᱡᱟᱣᱨᱟᱭᱮᱜᱼᱟ᱾ ᱟᱫᱚ ᱚᱱᱟᱜᱮ ᱟᱨ ᱛᱮᱦᱮᱧ ᱫᱚ ᱦᱟᱸᱜ ᱯᱳᱭᱞᱳ ᱢᱟᱜᱽ, ᱯᱳᱭᱞᱳ ᱢᱟᱜᱽ ᱢᱟᱱᱮ ᱟᱠᱷᱟᱱ ᱫᱤᱱ ᱠᱟᱱᱟ᱾ ᱟᱹᱰᱤ ᱞᱮᱠᱟᱱ ᱛᱮᱦᱮᱧ ᱫᱚ ᱵᱚᱸᱜᱟ ᱵᱟᱨᱟᱵᱟᱨᱤ ᱫᱤᱱ ᱠᱟᱱᱟ᱾ ᱦᱮᱸ, ᱚᱱᱟ ᱫᱤᱱ ᱨᱮᱫᱚ ᱡᱚᱛᱚ ᱜᱮ ᱱᱚᱜᱼᱚᱭ ᱥᱟᱹᱛ ᱥᱟᱯᱲᱟᱣ ᱠᱚ ᱦᱩᱭᱩᱜ ᱠᱟᱱᱟ ᱚᱲᱟᱜ ᱨᱮ, ᱫᱩᱣᱟᱹᱨ ᱨᱮ, ᱵᱚᱸᱜᱟ ᱨᱮ, ᱵᱩᱨᱩ ᱨᱮ᱾ ᱟᱨ ᱟᱞᱮ ᱫᱚ ᱱᱚᱜᱼᱚᱭ ᱢᱟᱴᱷ ᱞᱮ ᱦᱮᱡ ᱠᱟᱱᱟ, ᱦᱚᱞᱟ ᱥᱟᱨ ᱠᱚᱞᱮ ᱟᱫ ᱠᱟᱫᱟ, ᱚᱱᱟ ᱠᱚᱞᱮ ᱯᱤᱪᱷᱟᱹ ᱵᱟᱲᱟᱭᱮᱫᱼᱟ᱾ ᱟᱫᱚ ᱡᱟᱦᱟᱸᱭ ᱠᱚ ᱢᱮᱱᱟᱜ ᱠᱚ ᱛᱟᱵᱚᱱᱟ, ᱟᱯᱮ ᱫᱚ ᱱᱮ ᱱᱟᱯᱟᱭ ᱛᱮ ᱱᱟᱣᱟ ᱥᱮᱨᱢᱟ, ᱱᱟᱣᱟ ᱥᱮᱨᱢᱟ ᱦᱚᱸ ᱯᱟᱲᱟᱣ ᱠᱟᱱᱟ ᱱᱚᱣᱟ ᱫᱚ, ᱢᱟᱜᱽ ᱫᱚ, ᱯᱳᱭᱞᱳ ᱢᱟᱜᱽ ᱫᱚ᱾ ᱟᱫᱚ ᱚᱱᱠᱟ ᱞᱮᱠᱟᱛᱮ ᱟᱵᱚ ᱥᱟᱱᱛᱟᱲᱟᱜ᱾ ᱟᱵᱚ ᱥᱟᱱᱛᱟᱲᱟᱜ ᱫᱚ᱾ ᱦᱳᱭ ᱵᱚ ᱧᱮᱞᱮ ᱠᱟᱱᱟ, ᱢᱟᱹᱡᱷᱤ ᱵᱟᱵᱟ ᱚᱱᱮ ᱢᱤᱫᱴᱟᱝ ᱠᱟᱵᱩᱜ ᱛᱮ ᱜᱷᱟᱥ ᱠᱚᱭ ᱫᱩᱭᱞᱟᱹ ᱯᱟᱭᱞᱟᱭᱮᱜᱼᱟ, ᱥᱟᱨᱮ ᱯᱟᱸᱡᱟᱭᱮᱫ ᱛᱮ᱾ ᱟᱞᱮ ᱫᱚ ᱱᱚᱜᱼᱚᱭ ᱡᱟᱦᱮᱨ ᱛᱷᱟᱱ ᱞᱮ ᱦᱮᱡ ᱟᱠᱟᱱᱟ ᱥᱟᱛᱨᱟᱜᱟᱪᱷᱤ ᱨᱮ, ᱚᱱᱟ ᱜᱮᱞᱤᱧ ᱠᱚᱨᱟᱣᱮᱫᱼᱟ ᱟᱨᱠᱤ᱾ ᱡᱚᱦᱟᱨ ᱜᱮ ᱢᱟ᱾ ᱟᱹᱞᱤᱧ ᱛᱚᱨᱚᱯ ᱠᱷᱚᱱ ᱦᱚᱸ ᱡᱚᱦᱟᱨ᱾ ᱱᱩᱭ ᱫᱚ ᱟᱵᱚ ᱥᱟᱛᱨᱟᱜᱟᱪᱷᱤ ᱨᱤᱱᱤᱡ ᱟᱵᱚᱱᱤᱡ ᱯᱟᱨᱟᱱᱤᱠ ᱵᱟᱵᱟ ᱠᱟᱱᱟᱭ᱾ ᱟᱫᱚ ᱱᱩᱭᱟᱜ ᱢᱚᱪᱟ ᱠᱷᱚᱱ ᱜᱮᱵᱚ ᱟᱸᱡᱚᱢ ᱠᱮᱜᱼᱟ ᱪᱮᱫᱟᱜ ᱱᱚᱣᱟ ᱡᱟᱦᱮᱨ ᱢᱟᱴᱷ ᱨᱮᱞᱮ ᱦᱮᱡ ᱟᱠᱟᱱᱟ᱾ ᱯᱮ ᱟᱴᱟᱞ ᱟᱴᱟᱞ ᱜᱷᱟᱥ ᱜᱤᱫᱽᱨᱟᱹ ᱜᱤᱰᱤ ᱞᱮᱠᱷᱟᱱ ᱵᱟᱞᱮ ᱜᱤᱫᱽᱨᱟᱹ ᱵᱟᱝ ᱦᱟᱹᱥᱩᱭᱮᱭᱟ᱾ ᱚᱱᱮ ᱡᱮᱧ ᱢᱮᱱᱮᱫ ᱛᱟᱦᱮᱸᱫ, ᱱᱚᱣᱟ ᱨᱮ ᱢᱤᱫᱴᱟᱝ ᱨᱚᱦᱚᱥᱭᱚ ᱢᱮᱱᱟᱜᱼᱟ, ᱚᱱᱟ ᱫᱚ ᱱᱤᱛᱚᱜ ᱩᱱᱤ ᱥᱟᱛᱨᱟᱜᱟᱪᱷᱤ ᱯᱟᱨᱟᱱᱤᱠ ᱵᱟᱵᱟᱣᱟᱜ ᱢᱚᱪᱟ ᱠᱷᱚᱱ ᱜᱮᱵᱚ ᱟᱸᱡᱚᱢ ᱠᱮᱜᱼᱟ ᱥᱟᱹᱨᱤ ᱠᱟᱛᱷᱟ ᱫᱚ᱾ ᱟᱫᱚ ᱯᱟᱨᱟᱱᱤᱠ ᱵᱟᱵᱟ, ᱥᱟᱨ ᱠᱚᱫᱚ ᱛᱤᱱᱟᱹᱜ ᱜᱟᱱ ᱵᱚ ᱧᱟᱢ ᱠᱮᱜᱼᱟ ᱥᱮ ᱵᱟᱵᱚ ᱧᱟᱢ ᱟᱠᱟᱜᱼᱟ? ᱦᱮᱸ, ᱱᱚᱜᱼᱚ ᱱᱚᱝᱠᱟ ᱫᱩᱭᱞᱟᱹ ᱯᱟᱭᱞᱟ ᱜᱚᱴᱟ᱾ ᱦᱮᱸ, ᱱᱚᱜᱼᱚ ᱱᱚᱝᱠᱟ ᱛᱮᱦᱮᱧ ᱫᱚ ᱯᱳᱭᱞᱳ ᱢᱟᱜᱽ, ᱦᱚᱞᱟ ᱵᱮᱡᱷᱟ ᱞᱮ ᱛᱩᱧ ᱟᱠᱟᱜᱼᱟ᱾ ᱚᱱᱟ ᱵᱮᱡᱷᱟ ᱛᱩᱧ ᱨᱮ ᱢᱤᱫ ᱵᱟᱨᱭᱟ ᱥᱟᱨ ᱠᱚᱨᱮ ᱟᱫ ᱟᱠᱟᱱ ᱨᱮ ᱛᱮᱦᱮᱧ ᱫᱚ ᱦᱟᱸᱜ ᱞᱮ ᱯᱟᱸᱡᱟ ᱯᱤᱪᱷᱟᱹ ᱵᱟᱲᱟᱭᱮᱫᱼᱟ ᱞᱮ᱾ ᱟᱫᱚ ᱱᱚᱜᱼᱚ ᱱᱚᱝᱠᱟ ᱜᱚᱴᱟ ᱜᱮ ᱫᱩᱭᱞᱟᱹ ᱯᱟᱭᱞᱟ ᱞᱮ ᱯᱟᱸᱡᱟ ᱟᱠᱟᱜᱼᱟ, ᱯᱟᱸᱡᱟ ᱯᱟᱸᱡᱟ ᱛᱮ ᱠᱳᱱᱳ ᱨᱚᱠᱚᱢ ᱛᱮ ᱚᱱᱟ ᱵᱟᱨᱭᱟ ᱞᱮ ᱧᱟᱢ ᱟᱠᱟᱜᱼᱟ᱾ ᱟᱫᱚ ᱦᱟᱸᱜ, ᱟᱫᱚ ᱯᱮᱭᱟ ᱯᱩᱱᱭᱟ ᱜᱮ ᱟᱫ ᱞᱮᱱ ᱛᱟᱞᱮᱭᱟ᱾ ᱟᱫᱚ ᱛᱟᱨ ᱢᱚᱫᱽᱫᱷᱮ ᱵᱟᱨᱭᱟ ᱞᱮ ᱧᱟᱢ ᱟᱠᱟᱜᱼᱟ᱾ ᱟᱫᱚ ᱛᱮᱦᱮᱧᱟᱜ ᱯᱳᱭᱞᱳ ᱢᱟᱜᱽ, ᱱᱚᱣᱟ ᱯᱳᱭᱞᱳ ᱥᱮᱨᱢᱟ ᱠᱟᱱ ᱛᱟᱵᱚᱱᱟ᱾ ᱡᱚᱛᱚ ᱠᱟᱹᱢᱤ ᱠᱟᱡᱽ ᱵᱟᱹᱜᱤ ᱠᱟᱛᱮ ᱚᱱᱟ ᱢᱟᱴᱷ ᱥᱮᱫ ᱜᱮᱞᱮ ᱦᱮᱡ ᱟᱠᱟᱱᱟ, ᱟᱨ ᱡᱟᱦᱮᱨ ᱵᱩᱴᱟᱹ, ᱥᱟᱛᱨᱟᱜᱟᱪᱷᱤ ᱨᱮᱱᱟᱜ ᱡᱟᱦᱮᱨ ᱵᱩᱴᱟᱹ, ᱚᱱᱟ ᱠᱚᱜᱮᱧ ᱞᱟᱹᱭ ᱟᱵᱚᱱ ᱠᱟᱱᱟ ᱟᱨᱠᱤ᱾ ᱦᱳᱭ, ᱱᱚᱜᱼᱚᱭ ᱵᱚᱱ ᱧᱮᱞ ᱧᱟᱢᱮᱜᱼᱟ᱾ ᱦᱮᱸ, ᱱᱚᱜᱼᱚᱭ ᱥᱟᱨ ᱠᱚᱵᱚᱱ ᱧᱮᱞ ᱧᱟᱢ ᱮᱫᱟ᱾ ᱦᱳᱭ, ᱵᱟᱨᱭᱟ ᱜᱮ ᱧᱟᱢ ᱦᱩᱭ ᱟᱠᱟᱱᱟ ᱱᱤᱛᱚᱜ ᱫᱷᱟᱹᱨᱤᱡ ᱛᱮ᱾ ᱦᱳᱭ, ᱱᱤᱛ ᱫᱷᱟᱹᱨᱤᱡ ᱛᱮ ᱵᱟᱨᱭᱟ ᱜᱮᱞᱮ ᱦᱳᱭ, ᱧᱟᱢ ᱟᱨ ᱟᱠᱟᱫᱟ᱾ ᱪᱷᱩᱴᱟᱹᱣ ᱫᱚ ᱦᱩᱭ ᱟᱠᱟᱱ ᱜᱮᱭᱟ, ᱟᱨ ᱱᱟᱦᱟᱜ ᱞᱮ ᱪᱮᱥᱴᱟᱭᱮᱫᱟ ᱡᱩᱫᱤ ᱞᱮ ᱧᱟᱢ ᱠᱷᱟᱱ ᱫᱚ᱾ ᱧᱟᱢ ᱠᱷᱟᱱ ᱫᱚᱞᱮ᱾ ᱦᱳᱭ᱾ ᱟᱨ ᱦᱚᱸᱜᱼᱚᱭ ᱵᱚ ᱧᱮᱞᱮᱫᱼᱟ᱾ ᱴᱷᱤᱠ ᱜᱮᱭᱟ ᱛᱚᱵᱮ, ᱦᱮᱸ, ᱯᱟᱨᱟᱱᱤᱠ ᱵᱟᱵᱟ᱾ ᱦᱮᱸ, ᱴᱷᱤᱠ ᱜᱮᱭᱟ᱾ ᱡᱚᱦᱟᱨ᱾ ᱱᱚᱜᱼᱚᱭ ᱵᱚ ᱟᱸᱡᱚᱢ ᱠᱮᱜᱼᱟ, ᱯᱟᱨᱟᱱᱤᱠ ᱵᱟᱵᱟ ᱢᱮᱱᱮᱜᱼᱟ, ᱵᱟᱨᱭᱟ ᱜᱮ ᱱᱤᱛᱚᱜ ᱫᱷᱟᱹᱨᱤᱡ ᱢᱟ ᱧᱟᱢ ᱟᱠᱟᱱᱟ, ᱥᱮᱛᱟᱜ ᱠᱷᱚᱱ ᱞᱮ ᱯᱟᱸᱡᱟ ᱠᱮᱜᱼᱟ ᱛᱤᱠᱤᱱ ᱫᱷᱟᱹᱨᱤᱡ᱾ ᱟᱨ ᱛᱤᱠᱤᱱ ᱱᱚᱜᱼᱚᱭ ᱟᱹᱪᱩᱨ ᱜᱚᱫᱚᱜ ᱠᱟᱱᱟ ᱟᱨ ᱞᱟᱡ ᱠᱚᱦᱚᱸ ᱱᱤᱛᱚᱜ ᱢᱟ ᱡᱚᱞᱟᱜ ᱠᱟᱱᱟ ᱵᱟᱹᱭ ᱵᱟᱹᱭ ᱛᱮ᱾ ᱟᱫᱚ ᱱᱟᱦᱟᱜ ᱞᱮ ᱟᱨ ᱢᱤᱫ ᱜᱷᱟᱹᱲᱤᱡ ᱞᱮ ᱧᱮᱞ ᱵᱟᱲᱟᱭᱟ, ᱡᱩᱫᱤ ᱞᱮ ᱧᱟᱢ ᱠᱮᱫ ᱠᱷᱟᱱ ᱢᱟ ᱵᱷᱟᱜᱮ ᱠᱟᱛᱷᱟ, ᱟᱨ ᱵᱟᱝᱠᱷᱟᱱ ᱫᱚ ᱟᱫᱚ ᱦᱟᱸᱜ ᱚᱲᱟᱜ ᱥᱮᱱ ᱜᱮᱞᱮ ᱥᱮᱱᱚᱜᱼᱟ᱾ ᱟᱫᱚᱞᱮ ᱧᱟᱢᱮᱜᱼᱟ ᱥᱮ ᱵᱟᱝᱟ, ᱟᱹᱰᱤ ᱤᱭᱟᱹᱨᱮ, ᱱᱚᱣᱟ ᱦᱚᱸ ᱟᱹᱰᱤ ᱠᱚᱥᱴᱚ ᱠᱟᱛᱮ ᱞᱮ ᱧᱟᱢ ᱟᱠᱟᱜᱼᱟ, ᱟᱹᱰᱤ ᱢᱮᱦᱱᱚᱛ ᱠᱟᱛᱮ᱾ ᱴᱷᱤᱠ ᱜᱮᱭᱟ, ᱟᱨ ᱢᱤᱫ ᱜᱷᱟᱹᱲᱤᱡ ᱧᱮᱞ ᱵᱟᱲᱟ ᱦᱩᱭᱩᱜ ᱠᱟᱱᱟ ᱱᱚᱣᱟ, ᱟᱨ ᱵᱟᱠᱷᱟᱱ ᱫᱚ ᱱᱟᱦᱟᱜ ᱱᱚᱰᱮᱱᱟᱜ ᱜᱷᱟᱥ ᱜᱮ ᱱᱟᱦᱟᱜ ᱞᱮ ᱡᱚᱛᱚ ᱞᱮ ᱚᱪᱚᱜ ᱪᱟᱵᱟᱭᱟᱞᱮ, ᱵᱟᱠᱷᱟᱱ ᱞᱮ ᱟᱛᱟᱨᱟ, ᱟᱨ ᱵᱟᱠᱷᱟᱱ ᱫᱚ ᱵᱟᱞᱮ ᱧᱟᱢ ᱫᱟᱲᱮᱭᱟᱜ ᱠᱟᱱᱟ ᱛᱚ, ᱩᱱᱟᱹᱜ ᱰᱷᱮᱨ ᱥᱟᱨ ᱟᱫ ᱟᱠᱟᱱ ᱫᱚ᱾ ᱚᱱᱟ ᱫᱚ ᱦᱚᱞᱟ ᱵᱮᱡᱷᱟ ᱛᱩᱧ ᱨᱮ ᱧᱩᱨ ᱟᱫ ᱟᱠᱟᱱᱟ, ᱤᱭᱟᱹ, ᱛᱩᱧ ᱟᱫ ᱟᱠᱟᱱᱟ ᱦᱟᱸᱜ᱾ ᱟᱫᱚ ᱤᱱᱟᱹᱜ ᱜᱮ ᱦᱚᱞᱟᱱᱟᱜ ᱥᱟᱨ ᱜᱮ ᱯᱟᱱᱛᱮ ᱦᱩᱭᱩᱜ ᱠᱟᱱ ᱛᱟᱦᱮᱸᱫ, ᱟᱹᱰᱤ ᱫᱟᱢᱤ ᱥᱟᱨ ᱠᱟᱱᱟ ᱛᱚ ᱱᱚᱣᱟ ᱠᱚᱫᱚ᱾ ᱥᱮᱸᱫᱽᱨᱟ ᱥᱟᱨ᱾ ᱥᱮᱸᱫᱽᱨᱟ ᱥᱟᱨ ᱠᱟᱱᱟ᱾ ᱟᱨ ᱱᱚᱣᱟ ᱜᱷᱟᱥ ᱜᱟᱡᱟᱲ ᱨᱮ ᱚᱠᱟ ᱨᱮ ᱡᱮ ᱥᱚᱞᱜᱟᱫ ᱮᱱᱟ, ᱟᱫᱚ ᱦᱚᱞᱟ ᱦᱚᱸ ᱩᱱ ᱜᱷᱟᱹᱲᱤ ᱞᱮ ᱯᱟᱱᱛᱮ ᱟᱠᱟᱫ, ᱵᱟᱞᱮ ᱧᱟᱢ ᱞᱮᱜᱼᱟ᱾ ᱛᱮᱦᱮᱧ ᱦᱚᱸ ᱱᱚᱜᱼᱚᱭ ᱟᱹᱜᱩ ᱠᱟᱛᱮ ᱱᱚᱣᱟ ᱜᱷᱟᱥ ᱥᱟᱞᱟ ᱦᱩᱭᱩᱜ ᱠᱟᱱᱟ, ᱚᱠᱟ ᱨᱮ ᱡᱮ ᱥᱚᱜᱮ ᱠᱟᱱᱟ, ᱟᱫᱚ ᱧᱟᱢ ᱜᱮ ᱵᱟᱭ ᱧᱟᱢᱚᱜ ᱠᱟᱱᱟ᱾ ᱟᱨ ᱵᱟᱨᱭᱟ ᱯᱮᱭᱟ ᱥᱟᱨ ᱛᱟᱦᱮᱸᱭᱮᱱᱟ, ᱟᱫᱚ ᱱᱤᱛᱚᱜ ᱫᱚ ᱫᱟᱠᱟ ᱦᱚᱸ ᱨᱮᱸᱜᱮᱡ ᱠᱟᱱᱟ᱾ ᱟᱫᱚ ᱤᱱᱟᱹᱜᱮ ᱵᱟᱝ ᱯᱟᱱᱛᱮ ᱦᱩᱭᱩᱜᱼᱟ, ᱱᱚᱣᱟ ᱨᱚᱦᱚᱲ ᱧᱚᱜ ᱞᱮᱱ ᱜᱮ, ᱟᱫᱚ ᱥᱮᱸᱜᱮᱞ ᱫᱷᱚᱨᱟᱣᱟᱜ ᱦᱩᱭᱩᱜᱼᱟ᱾ ᱞᱚ ᱠᱟᱛᱮ, ᱞᱚ ᱯᱩᱴᱩᱨ ᱠᱟᱛᱮ ᱡᱩᱫᱤ ᱧᱟᱢᱚᱜ ᱠᱷᱟᱱ ᱫᱚ, ᱚᱱᱟᱜᱮ᱾ ᱟᱫᱚ ᱱᱤᱛᱚᱜ ᱫᱚ ᱤᱱᱟᱹᱜᱮ, ᱟᱫᱚ ᱵᱟᱵᱚ ᱯᱟᱸᱡᱟᱭᱟ ᱛᱚ᱾ ᱴᱷᱤᱠ ᱜᱮᱭᱟ ᱛᱚᱵᱮ᱾ ᱢᱟᱰᱟ ᱠᱩᱴᱤ ᱵᱩᱥᱩᱵ ᱞᱮᱠᱟᱞᱮ ᱩᱞᱟᱹᱴ ᱯᱟᱞᱟᱴ ᱠᱮᱜᱼᱟ ᱱᱚᱣᱟ ᱜᱷᱟᱥ, ᱮᱱᱦᱚᱸ ᱵᱟᱞᱮ ᱧᱟᱢ ᱫᱟᱲᱮᱭᱟᱫᱟ, ᱵᱟᱨᱭᱟ ᱜᱮ ᱢᱟᱛᱨᱚ ᱞᱮ ᱧᱟᱢ ᱟᱠᱟᱜᱼᱟ᱾ ᱟᱫᱚ ᱱᱤᱛᱚᱜ ᱫᱚᱞᱮ ᱤᱱᱟᱹᱜ ᱠᱟᱜᱼᱟ, ᱫᱟᱠᱟ ᱠᱚ ᱨᱮᱸᱜᱮᱡ ᱠᱮᱫ ᱞᱮᱭᱟ, ᱟᱫᱚᱞᱮ ᱞᱟᱝ ᱯᱟᱸᱡᱟ ᱟᱹᱲᱤᱥ ᱜᱚᱫ ᱟᱠᱟᱱᱟ᱾ ᱯᱚᱨᱮᱛᱮ ᱟᱨᱦᱚᱸ ᱧᱮᱞ ᱦᱩᱭᱩᱜᱼᱟ, ᱱᱤᱛᱚᱜ ᱫᱚ ᱚᱲᱟᱜ ᱥᱮᱱ ᱜᱮᱞᱮ ᱟᱫᱚᱞᱮ ᱥᱮᱱ ᱞᱮᱱ ᱜᱮ᱾ ᱱᱩᱱᱟᱹᱜ ᱞᱟᱴᱟ ᱯᱮ ᱪᱩᱥ ᱟᱠᱟᱫ ᱫᱚ ᱚᱱᱟ ᱛᱮᱜᱮ᱾ ᱚᱲᱟᱜ ᱞᱮ ᱨᱩᱣᱟᱹᱲ ᱠᱟᱱᱟ ᱱᱤᱛᱚᱜ ᱫᱚ᱾ ᱟᱫᱚ ᱞᱮ ᱛᱟᱲᱟᱢ ᱟᱠᱟᱜᱼᱟ ᱦᱚᱨ ᱦᱚᱨ ᱛᱮ, ᱚᱰᱚᱠᱚᱜ ᱠᱟᱱᱟᱞᱮ ᱡᱟᱦᱮᱨ ᱢᱟᱴᱷ ᱠᱷᱚᱱ᱾ ᱠᱟᱱᱟᱞᱤᱧ ᱱᱤᱛᱚᱜ ᱫᱚ, ᱦᱚᱨ ᱦᱚᱨ ᱛᱮᱞᱤᱧ ᱛᱟᱲᱟᱢ ᱠᱟᱜᱼᱟ᱾ ᱫᱟᱠᱟ ᱠᱚ ᱨᱮᱸᱜᱮᱡ ᱠᱟᱱᱟ᱾ ᱥᱟᱛᱨᱟᱜᱟᱪᱷᱤ ᱢᱟᱹᱡᱷᱤ ᱦᱚᱯᱚᱱ ᱠᱚᱴᱷᱮᱱ ᱱᱮᱦᱚᱨ ᱛᱟᱦᱮᱸᱭᱮᱱᱟ, ᱥᱟᱨ ᱠᱚᱯᱮ ᱧᱟᱢ ᱞᱮᱠᱷᱟᱱ ᱢᱟᱰᱣᱟ ᱨᱮ ᱡᱚᱢᱟᱭ ᱛᱟᱵᱚᱱ ᱯᱮ ᱢᱟᱹᱡᱷᱤ ᱵᱟᱵᱟ ᱴᱷᱮᱱ, ᱵᱟᱠᱷᱟᱱ ᱯᱟᱨᱟᱱᱤᱠ ᱵᱟᱵᱟ ᱴᱷᱮᱱ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱡᱷᱟᱹᱞ ᱜᱮ, ᱱᱚᱰᱮ ᱜᱮᱵᱚ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾